ᱦᱚᱲ᱾ ᱦᱮᱸ, ᱫᱟᱞ ᱠᱟᱜ, ᱱᱚᱜᱼᱚ ᱱᱚᱝᱠᱟ ᱠᱚ ᱚᱨ ᱚᱲᱮᱡ ᱠᱟᱜ ᱛᱤᱧᱟᱹ, ᱱᱚᱜᱼᱚ ᱱᱚᱝᱠᱟ ᱛᱮ ᱱᱟᱜᱼᱟᱭ ᱜᱚᱴᱟ, ᱱᱟᱜᱼᱟᱭ᱾ ᱱᱚᱜᱼᱚ ᱱᱚᱣᱟ ᱠᱚ᱾ ᱡᱚᱦᱟᱨ ᱜᱮ ᱵᱟᱯᱤ ᱴᱨᱟᱭᱤᱵᱽ ᱴᱤᱵᱷᱤ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛ ᱫᱤᱱ ᱜᱮ ᱥᱚᱵ ᱠᱷᱚᱱ ᱢᱟᱨᱟᱝ ᱠᱷᱚᱵᱚᱨ, ᱡᱟᱦᱟᱸ ᱫᱚ ᱫᱷᱟᱱᱵᱟᱫᱽ ᱦᱚᱱᱚᱛ ᱨᱮᱭᱟᱜ ᱢᱟᱭᱛᱷᱟᱱ ᱛᱷᱟᱱᱟ ᱴᱚᱴᱷᱟ ᱨᱮ ᱢᱮᱱᱟᱜ ᱟᱠᱟᱫ ᱠᱟᱞᱤᱢᱟᱴᱤ ᱯᱚᱧᱪᱟᱭᱮᱛ ᱴᱚᱴᱷᱟ ᱨᱮᱭᱟᱜ ᱞᱚᱦᱚᱰᱤ ᱟᱹᱫᱤᱵᱟᱹᱥᱤ ᱥᱟᱱᱛᱟᱲ ᱟᱹᱛᱩ ᱠᱷᱚᱱᱟᱜ, ᱡᱟᱦᱟᱸ ᱨᱮ ᱪᱷᱟᱹᱛᱤᱠ ᱠᱚᱣᱟᱜ ᱦᱳᱞᱤ ᱮᱱᱮᱡ ᱤᱫᱤ ᱠᱟᱛᱮ ᱥᱟᱱᱛᱟᱲ ᱯᱚᱨᱤᱵᱟᱨ ᱪᱮᱛᱟᱱ ᱨᱮᱠᱚ ᱦᱟᱢᱞᱟ ᱟᱠᱟᱫᱟ ᱢᱮᱱᱛᱮ ᱚᱵᱷᱤᱡᱳᱜᱽ᱾ ᱧᱮᱞ ᱫᱟᱲᱮᱭᱟᱜ ᱠᱟᱱᱟ ᱯᱮ, ᱯᱩᱨᱟᱹ ᱯᱚᱨᱤᱵᱟᱨ ᱜᱷᱟᱹᱞ ᱟᱠᱟᱱᱟ ᱠᱚ᱾ ᱱᱤᱛ ᱱᱚᱣᱟ ᱜᱷᱚᱴᱚᱱ ᱤᱫᱤ ᱠᱟᱛᱮ ᱵᱤᱪᱟᱹᱨ ᱠᱚ ᱠᱷᱚᱡᱚᱜ ᱠᱟᱱᱟ ᱥᱟᱱᱛᱟᱲ ᱯᱚᱨᱤᱵᱟᱨ᱾ ᱫᱷᱟᱱᱵᱟᱫᱽ ᱨᱮᱱᱟᱜ ᱢᱟᱭᱛᱷᱟᱱ ᱨᱮ ᱥᱟᱱᱛᱟᱲ ᱯᱚᱨᱤᱵᱟᱨ ᱥᱟᱶ ᱱᱟᱦᱟᱪᱟᱨ᱾ ᱵᱟᱹᱭᱨᱤ ᱠᱚ ᱥᱟᱱᱛᱟᱲ ᱯᱚᱨᱤᱵᱟᱨᱟᱜ ᱚᱲᱟᱜ ᱨᱮ ᱵᱚᱞᱚ ᱠᱟᱛᱮ ᱫᱟᱞ᱾ ᱫᱟᱞ ᱠᱷᱟᱹᱛᱤᱨ ᱛᱮ ᱢᱟᱭᱟᱝ ᱛᱮ ᱥᱤᱨᱚ ᱥᱚᱨᱚ ᱥᱟᱱᱛᱟᱲ ᱯᱚᱨᱤᱵᱟᱨ᱾ ᱵᱟᱹᱭᱨᱤ ᱠᱚ ᱥᱟᱱᱛᱟᱲ ᱜᱚᱜᱚ ᱡᱚᱱᱟ ᱦᱚᱸᱠᱚ ᱫᱟᱞ ᱟᱠᱟᱫ ᱠᱚᱣᱟ ᱠᱚ᱾ ᱥᱟᱹᱲᱤᱢ ᱥᱮᱫ ᱠᱷᱚᱱ ᱵᱚᱞᱚ ᱠᱟᱛᱮ ᱚᱲᱟᱜ ᱦᱚᱸᱠᱚ ᱫᱟᱞ ᱨᱟᱹᱯᱩᱫ ᱟᱠᱟᱫᱟ᱾ ᱡᱷᱟᱲᱠᱷᱚᱸᱰ ᱯᱚᱱᱚᱛ ᱨᱮᱭᱟᱜ ᱫᱷᱟᱱᱵᱟᱫᱽ ᱦᱚᱱᱚᱛ ᱨᱮᱭᱟᱜ ᱢᱟᱭᱛᱷᱟᱱ ᱛᱷᱟᱱᱟ ᱴᱚᱴᱷᱟ ᱨᱮ ᱢᱮᱱᱟᱜ ᱟᱠᱟᱫ ᱠᱟᱞᱤᱢᱟᱴᱤ ᱯᱚᱧᱪᱟᱭᱮᱛ ᱨᱮᱭᱟᱜ ᱞᱚᱦᱚᱰᱤ ᱥᱟᱱᱛᱟᱲ ᱟᱛᱩ ᱨᱮ ᱥᱟᱱᱛᱟᱲ ᱯᱚᱨᱤᱵᱟᱨ ᱥᱟᱞᱟᱜ ᱱᱚᱝᱠᱟᱱ ᱜᱷᱚᱴᱚᱱᱟ ᱜᱷᱚᱴᱟᱣ ᱠᱟᱱᱟ, ᱡᱟᱦᱟᱸ ᱜᱷᱚᱴᱚᱱᱟ ᱧᱮᱞ ᱠᱟᱛᱮ ᱠᱩᱠᱞᱤ ᱨᱟᱠᱟᱵᱚᱜ ᱠᱟᱱᱟ, ᱪᱮᱫ ᱟᱵᱚᱣᱟᱜ ᱫᱤᱥᱚᱢ, ᱟᱵᱚᱣᱟᱜ ᱨᱟᱡᱽ ᱨᱮ ᱪᱮᱫ ᱥᱟᱱᱛᱟᱲ ᱠᱚᱣᱟᱜ ᱨᱟᱡᱽ ᱢᱮᱱᱟᱜ ᱟᱠᱟᱫᱼᱟ? ᱪᱮᱫᱟᱜ ᱱᱚᱣᱟ ᱠᱩᱠᱞᱤᱧ ᱨᱟᱠᱟᱵ ᱠᱮᱫᱟ? ᱱᱚᱣᱟ ᱵᱟᱵᱚᱛ ᱛᱮ ᱢᱤᱫᱴᱟᱝ ᱪᱤᱛᱟᱹᱨ ᱧᱮᱞ᱾ ᱱᱚᱣᱟ ᱪᱤᱛᱟᱹᱨ ᱟᱯᱮ ᱯᱮ ᱧᱮᱞ ᱫᱟᱲᱮᱭᱟᱜ ᱠᱟᱱᱟ, ᱡᱟᱦᱟᱸ ᱨᱮ ᱛᱟᱞᱟ ᱠᱩᱞᱦᱤ ᱨᱮ ᱢᱤᱫᱴᱟᱝ ᱜᱟᱹᱰᱤ ᱧᱩᱨ ᱟᱠᱟᱱᱟ ᱟᱨ ᱱᱚᱣᱟ ᱜᱟᱹᱰᱤ ᱫᱟᱞ ᱨᱟᱹᱯᱩᱫ ᱟᱠᱟᱫᱟ ᱠᱚ ᱠᱤᱪᱷᱤ ᱜᱟᱱ ᱫᱩᱥᱠᱨᱤᱛᱤ᱾ ᱥᱟᱶ ᱥᱟᱶᱛᱮ ᱚᱱᱟ ᱜᱟᱹᱰᱤ ᱨᱮᱭᱟᱜ ᱦᱤᱸᱥ ᱦᱚᱸᱯᱮ ᱧᱮᱞ ᱫᱟᱲᱮᱭᱟᱜ ᱠᱟᱱᱟ, ᱡᱟᱦᱟᱸ ᱨᱮ ᱨᱟᱹᱯᱩᱫ ᱧᱩᱨ ᱟᱠᱟᱱᱟ᱾ ᱱᱤᱛ ᱚᱲᱟᱜ ᱨᱮᱭᱟᱜ ᱪᱤᱛᱟᱹᱨᱤᱧ ᱩᱫᱩᱜ ᱟᱯᱮ᱾ ᱧᱮᱞ ᱫᱟᱲᱮᱭᱟᱜ ᱠᱟᱱᱟ ᱯᱮ, ᱥᱟᱱᱟᱢ ᱥᱟᱢᱟᱱ ᱠᱚ ᱨᱟᱹᱯᱩᱫ ᱪᱟᱵᱟᱣ ᱟᱠᱟᱱᱟ᱾ ᱥᱟᱹᱲᱤᱢ ᱦᱚᱸᱯᱮ ᱧᱮᱞ ᱫᱟᱲᱮᱭᱟᱜ ᱠᱟᱱᱟ, ᱡᱟᱦᱟᱸ ᱥᱟᱹᱲᱤᱢ ᱠᱚ ᱫᱟᱞ ᱨᱟᱹᱯᱩᱫ ᱟᱠᱟᱫᱟ᱾ ᱱᱚᱣᱟ ᱥᱟᱶ ᱥᱟᱶᱛᱮ ᱟᱯᱮ ᱯᱮ ᱧᱮᱞ ᱫᱟᱲᱮᱭᱟᱜ ᱠᱟᱱᱟ, ᱢᱟᱹᱪᱤ ᱦᱚᱸᱠᱚ ᱫᱟᱞ ᱨᱟᱹᱯᱩᱫ ᱟᱠᱟᱫᱟ᱾ ᱥᱟᱶ ᱥᱟᱶᱛᱮ ᱨᱟᱪᱟ ᱨᱮᱯᱮ ᱧᱮᱞ ᱮᱫᱟ, ᱤᱴᱟᱹ ᱨᱮᱭᱟᱜ ᱴᱩᱠᱨᱟᱹ ᱠᱚ ᱢᱮᱱᱟᱜ ᱟᱠᱟᱫᱼᱟ᱾ ᱵᱷᱤᱛᱨᱤ ᱚᱲᱟᱜ ᱨᱮᱭᱟᱜ ᱪᱤᱛᱟᱹᱨ ᱦᱚᱸ ᱧᱮᱞ ᱯᱮ᱾ ᱵᱷᱤᱛᱨᱤ ᱚᱲᱟᱜ ᱨᱮᱭᱟᱜ ᱪᱤᱛᱟᱹᱨ ᱦᱚᱸ ᱟᱯᱮ ᱯᱮ ᱧᱮᱞ ᱫᱟᱲᱮᱭᱟᱜ ᱠᱟᱱᱟ, ᱡᱟᱦᱟᱸ ᱨᱮ ᱢᱟᱹᱪᱤ ᱟᱨᱦᱚᱸ ᱮᱢᱟᱱ ᱥᱟᱢᱟᱱ ᱛᱮᱫ ᱠᱚ ᱡᱟᱦᱟᱸ ᱠᱚ ᱫᱟᱞ ᱨᱟᱹᱯᱩᱫ ᱟᱠᱟᱫᱟ᱾ ᱥᱟᱹᱲᱤᱢ ᱦᱚᱸᱯᱮ ᱧᱮᱞ ᱫᱟᱲᱮᱭᱟᱜ ᱠᱟᱱᱟ, ᱫᱟᱞ ᱨᱟᱹᱯᱩᱫ ᱟᱠᱟᱫᱟ ᱠᱚ᱾ ᱱᱚᱣᱟ ᱯᱟᱞᱚᱝ ᱨᱮᱭᱟᱜ ᱪᱤᱛᱟᱹᱨ ᱯᱮ ᱧᱮᱞ ᱫᱟᱲᱮᱭᱟᱜ ᱠᱟᱱᱟ, ᱥᱟᱶ ᱥᱟᱶᱛᱮ ᱥᱟᱹᱲᱤᱢ ᱨᱮᱭᱟᱜ ᱪᱤᱛᱟᱹᱨ ᱦᱚᱸᱯᱮ ᱧᱮᱞ ᱫᱟᱲᱮᱭᱟᱜ ᱠᱟᱱᱟ᱾ ᱟᱹᱰᱤ ᱵᱚᱛᱚᱨᱟᱱᱟᱜ ᱪᱤᱛᱟᱹᱨ ᱡᱟᱦᱟᱸ ᱯᱮ ᱧᱮᱞ ᱫᱟᱲᱮᱭᱟᱜ ᱠᱟᱱᱟ᱾ ᱥᱟᱢᱟᱱ ᱯᱮ ᱧᱮᱞ ᱫᱟᱲᱮᱭᱟᱜ ᱠᱟᱱᱟ, ᱡᱟᱦᱟᱸ ᱰᱮᱠᱪᱤ ᱠᱚ ᱢᱮᱱᱟᱜ ᱟᱠᱟᱫ, ᱞᱳᱦᱮ ᱠᱚ ᱢᱮᱱᱟᱜ ᱟᱠᱟᱫ ᱠᱚ, ᱱᱚᱣᱟ ᱠᱚ ᱫᱟᱞ ᱪᱷᱤᱱ ᱪᱷᱟᱹᱛᱩᱨ ᱪᱟᱵᱟᱣ ᱟᱠᱟᱫᱟ᱾ ᱟᱨ ᱱᱚᱣᱟ ᱚᱲᱟᱜ ᱨᱮᱭᱟᱜ ᱦᱚᱸ ᱥᱟᱹᱲᱤᱢ ᱠᱚ ᱨᱟᱹᱯᱩᱫ ᱪᱟᱵᱟᱣ ᱟᱠᱟᱫᱟ᱾ ᱱᱚᱣᱟ ᱡᱟᱦᱟᱸ ᱚᱲᱟᱜ ᱟᱯᱮ ᱯᱮ ᱧᱮᱞᱮᱫ ᱠᱟᱱᱟ, ᱱᱚᱣᱟ ᱚᱲᱟᱜ ᱫᱚ ᱥᱟᱱᱛᱟᱲ ᱜᱷᱟᱨᱚᱸᱡᱽ ᱨᱮᱭᱟᱜ ᱠᱟᱱᱟ᱾ ᱥᱟᱶ ᱥᱟᱶᱛᱮ ᱢᱤᱫᱴᱟᱝ ᱜᱚᱜᱚ ᱦᱚᱲ ᱯᱮ ᱧᱮᱞᱮ ᱠᱟᱱᱟ, ᱡᱟᱦᱟᱸᱭ ᱜᱚᱜᱚ ᱦᱚᱲ ᱩᱫᱩᱜ ᱫᱟᱭ ᱡᱮ ᱱᱚᱣᱟ ᱠᱚ ᱢᱟᱹᱪᱤ ᱠᱚ ᱫᱟᱞ ᱨᱟᱹᱯᱩᱫ ᱪᱟᱵᱟᱣ ᱠᱟᱫᱟ᱾ ᱥᱟᱶ ᱥᱟᱶᱛᱮ ᱟᱭᱟᱜ ᱡᱟᱦᱟᱸ ᱚᱵᱷᱤᱡᱳᱜᱽ ᱢᱮᱱᱟᱜ ᱟᱠᱟᱫ ᱛᱟᱭᱟ ᱡᱮ ᱤᱧ ᱦᱚᱸᱠᱚ ᱫᱟᱞ ᱠᱟᱫᱤᱧᱟ, ᱤᱧᱟᱹᱜ ᱠᱤᱪᱨᱤᱡ ᱦᱚᱸᱠᱚ ᱚᱨ ᱚᱲᱮᱡ ᱟᱠᱟᱫᱟ᱾ ᱦᱮᱸ, ᱫᱟᱞ ᱠᱟᱜ, ᱱᱚᱜᱼᱚ ᱱᱚᱝᱠᱟ ᱠᱚ ᱚᱨ ᱚᱲᱮᱡ ᱟᱠᱟᱫ ᱛᱤᱧᱟᱹ, ᱱᱚᱜᱼᱚ ᱱᱚᱝᱠᱟ ᱛᱮ ᱱᱟᱜᱼᱟᱭ ᱜᱚᱴᱟ᱾ ᱱᱚᱣᱟ ᱠᱚ᱾ ᱪᱮᱫ ᱦᱩᱭ ᱟᱠᱟᱱᱟ ᱱᱚᱣᱟ ᱜᱷᱚᱴᱚᱱ ᱵᱟᱵᱚᱛ ᱥᱟᱢᱤᱞᱟ ᱥᱟᱹᱦᱤᱡ ᱵᱚᱱ ᱵᱟᱲᱟᱭ ᱞᱟᱹᱜᱤᱫ᱾ ᱱᱚᱣᱟ ᱡᱟᱦᱟᱸ ᱚᱲᱟᱜ ᱟᱯᱮ ᱯᱮ ᱧᱮᱞ ᱫᱟᱲᱮᱭᱟᱜ ᱠᱟᱱᱟ, ᱱᱚᱣᱟ ᱚᱲᱟᱜ ᱫᱚ ᱠᱟᱱᱟ ᱨᱚᱵᱤᱞᱟᱞ ᱢᱟᱨᱟᱱᱰᱤᱭᱟᱜ᱾ ᱨᱚᱵᱤᱞᱟᱞ ᱢᱟᱨᱟᱱᱰᱤᱭᱟᱜ ᱱᱚᱣᱟ ᱚᱲᱟᱜ ᱧᱮᱞ ᱠᱟᱛᱮ ᱟᱯᱮ ᱯᱮ ᱵᱩᱡᱽ ᱫᱟᱲᱮᱭᱟᱜ ᱠᱟᱱᱟ ᱡᱮ ᱱᱩᱠᱩ ᱥᱟᱶ ᱱᱟᱦᱟᱪᱟᱨ ᱦᱩᱭ ᱟᱠᱟᱱᱟ᱾ ᱟᱯᱮ ᱯᱮ ᱵᱟᱲᱟᱭ ᱜᱮᱭᱟ ᱡᱮ ᱟᱹᱫᱤᱵᱟᱹᱥᱤ ᱫᱚ ᱦᱤᱱᱫᱩ ᱵᱟᱝ ᱠᱟᱱᱟ ᱠᱚ᱾ ᱚᱱᱠᱟ ᱞᱮᱠᱟᱛᱮ ᱱᱚᱣᱟ ᱡᱟᱦᱟᱸ ᱦᱳᱞᱤ ᱦᱩᱭᱩᱜ ᱠᱟᱱᱟ ᱪᱷᱟᱹᱛᱤᱠ ᱠᱚᱣᱟᱜ, ᱱᱚᱣᱟ ᱦᱳᱞᱤ ᱥᱟᱞᱟᱜ ᱟᱹᱫᱤᱵᱟᱹᱥᱤᱭᱟᱜ ᱡᱟᱦᱟᱸ ᱞᱮᱠᱟᱱᱟᱜ ᱥᱚᱢᱯᱚᱨᱠᱚ ᱫᱚ ᱵᱟᱹᱱᱩᱜ ᱟᱠᱟᱫᱟ, ᱢᱮᱱᱫᱚ ᱟᱹᱫᱤᱵᱟᱹᱥᱤ ᱫᱚ ᱦᱳᱞᱤ ᱫᱚ ᱵᱟᱝ ᱠᱚ ᱜᱟᱛᱮᱜ ᱛᱟᱦᱮᱱᱟ᱾ ᱢᱮᱱᱠᱷᱟᱱ ᱱᱚᱣᱟ ᱵᱟᱝ ᱠᱷᱟᱹᱛᱤᱨ ᱛᱮᱜᱮ ᱛᱮᱦᱮᱧ ᱟᱯᱮ ᱯᱮ ᱧᱮᱞ ᱫᱟᱲᱮᱭᱟᱜ ᱠᱟᱱᱟ ᱠᱤᱪᱷᱤ ᱜᱟᱱ ᱫᱩᱥᱠᱨᱤᱛᱤ ᱪᱷᱟᱹᱛᱤᱠ ᱠᱚᱣᱟᱜ ᱱᱚᱣᱟ ᱱᱟᱦᱟᱪᱟᱨ, ᱡᱟᱦᱟᱸ ᱠᱷᱟᱹᱛᱤᱨ ᱛᱮ ᱟᱯᱮ ᱧᱮᱞ ᱫᱟᱲᱮᱭᱟᱜ ᱠᱟᱱᱟ ᱯᱮ ᱨᱚᱵᱤᱞᱟᱞ ᱥᱟᱶ ᱥᱟᱶᱛᱮ ᱨᱚᱵᱤᱞᱟᱞ ᱨᱮᱱ ᱦᱚᱯᱚᱱ ᱥᱟᱶ ᱥᱟᱶᱛᱮ ᱱᱩᱠᱩ ᱵᱟᱧᱪᱟᱣ ᱞᱟᱹᱜᱤᱫ ᱛᱮ ᱡᱟᱦᱟᱸᱭ ᱠᱚ ᱥᱮᱴᱮᱨ ᱠᱟᱱ ᱛᱟᱦᱮᱱᱟ, ᱩᱱᱠᱩ ᱦᱚᱸᱠᱚ ᱫᱟᱞ ᱠᱟᱛᱮ ᱠᱚ ᱜᱷᱟᱹᱞ ᱟᱠᱟᱫ ᱠᱚᱣᱟ᱾ ᱪᱮᱫ ᱛᱟᱠᱚ ᱱᱩᱠᱩᱣᱟᱜ ᱚᱵᱷᱤᱡᱳᱜᱽ, ᱟᱸᱡᱚᱢ ᱯᱮ᱾ ᱦᱮᱡ ᱮᱱᱟ ᱠᱚ, ᱚᱠᱚᱭ ᱪᱮᱫ ᱠᱚ ᱪᱮᱠᱟᱭᱮᱫ ᱛᱟᱦᱮᱱᱟ, ᱵᱟᱠᱚ ᱪᱮᱠᱟᱭᱮᱫ ᱛᱟᱦᱮᱱᱟ, ᱚᱱᱟ ᱫᱚ ᱵᱟᱝ ᱤᱭᱟᱹ ᱠᱟᱱᱟ᱾ ᱛᱚ ᱩᱱᱠᱩ ᱠᱚ ᱡᱷᱟᱜᱽᱲᱟᱜ ᱠᱟᱱ ᱛᱟᱦᱮᱸᱫ, ᱛᱚ ᱟᱞᱮ ᱞᱮ ᱩᱰᱩᱠ ᱮᱱᱟ᱾ ᱟᱪᱪᱷᱟ᱾ ᱩᱰᱩᱠ ᱠᱟᱛᱮ ᱛᱷᱚᱲᱟ ᱜᱟᱱ ᱪᱮᱫ ᱜᱮᱞᱮ ᱪᱮᱫ ᱦᱟᱛᱟ ᱯᱟᱛᱤ ᱦᱩᱭᱩᱜ ᱠᱟᱱ ᱛᱟᱠᱚ ᱛᱟᱦᱮᱸᱫ ᱩᱱᱠᱩᱣᱟᱜ᱾ ᱦᱮᱸ᱾ ᱟᱫᱚ ᱩᱱᱠᱩ ᱜᱮ ᱵᱷᱟᱭ ᱫᱮᱠᱷᱮ ᱛᱚ ᱡᱷᱟᱜᱽᱲᱟ ᱠᱚᱨᱤᱥ ᱱᱟ, ᱛᱚ ᱵᱟᱦᱮᱨ ᱫᱷᱟᱨᱮ ᱪᱚᱞᱮ ᱡᱟ, ᱚᱱᱟ ᱛᱚ ᱤᱭᱟᱹ ᱛᱷᱟᱠ, ᱥᱟᱱᱛᱤ ᱛᱷᱟᱠ᱾ ᱛᱚ ᱤᱱᱟᱹ ᱢᱮᱱ ᱵᱟᱲᱟ ᱠᱟᱛᱮ ᱦᱩᱭᱱᱟ ᱚᱱᱠᱟ ᱜᱮ ᱛᱷᱟᱯᱟ ᱛᱷᱩᱯᱩ ᱫᱟᱞ ᱯᱷᱟᱞ ᱯᱩᱨᱟᱹ ᱦᱩᱭᱱᱟ᱾ ᱦᱮᱸ᱾ ᱛᱚ ᱫᱟᱞ ᱯᱷᱟᱞ ᱦᱩᱭᱮᱱ ᱠᱷᱟᱱ ᱩᱥᱠᱟ ᱵᱟᱫ ᱪᱤᱠᱟᱹᱭᱮᱱᱟ, ᱛᱚ ᱤᱭᱟᱹ ᱵᱟᱲᱟ ᱠᱟᱛᱮ ᱤᱭᱟᱹ ᱱᱟᱠᱚ ᱩᱴᱠᱟ ᱠᱚ ᱢᱮᱱᱫᱟ ᱥᱟᱞᱟ ᱤᱭᱟᱹ ᱯᱷᱩᱴᱟᱱᱤ ᱠᱚ ᱪᱮᱫ ᱛᱮ ᱤᱭᱟᱹ ᱪᱤᱠᱟᱹᱭᱮᱱᱟ ᱠᱚ ᱴᱟᱹᱞᱤ ᱠᱚ ᱫᱮᱡ ᱠᱟᱛᱮ ᱢᱟᱱᱮ ᱠᱚᱨᱠᱚᱴ ᱚᱲᱟᱜ ᱫᱮᱡ ᱠᱟᱛᱮ ᱠᱚᱨᱠᱚᱴ ᱨᱟᱹᱯᱩᱫ ᱠᱮᱫᱟ ᱠᱚ᱾ ᱩᱥᱠᱟ ᱵᱟᱫ ᱴᱤᱵᱷᱤ, ᱛᱳᱢᱟᱨ ᱠᱩᱞᱟᱨ ᱥᱚᱵ ᱚᱱᱟ ᱠᱚ ᱮᱠᱫᱚᱢ ᱢᱟᱱᱮ ᱠᱩᱨᱥᱤ ᱢᱩᱨᱥᱤ ᱜᱟᱹᱰᱤ ᱯᱷᱟᱹᱰᱤ ᱥᱚᱵ ᱠᱚ ᱨᱟᱹᱯᱩᱫ ᱠᱮᱫᱟ᱾ ᱟᱫᱚ ᱩᱱᱠᱩ ᱫᱚ ᱦᱚᱲ ᱠᱚ ᱛᱟᱦᱮᱸ ᱞᱮᱱᱟ ᱥᱮ ᱫᱤᱠᱩ ᱠᱚ ᱛᱟᱦᱮᱸ ᱞᱮᱱᱟ? ᱫᱤᱠᱩ ᱜᱮ ᱛᱟᱦᱮᱸ ᱞᱮᱱᱟ᱾ ᱵᱟᱹᱣᱨᱤ, ᱵᱟᱹᱣᱨᱤ᱾ ᱵᱟᱹᱣᱨᱤ ᱠᱚ ᱛᱟᱦᱮᱸ ᱞᱮᱱᱟ ᱵᱟᱝ? ᱚᱠᱟ ᱥᱮᱫ ᱨᱮᱱ ᱠᱚ ᱛᱟᱦᱮᱸ ᱞᱮᱱᱟ ᱩᱱᱠᱩ ᱫᱚ? ᱠᱟᱞᱤᱢᱟᱴᱤ᱾ ᱠᱟᱞᱤᱢᱟᱴᱤ ᱵᱟᱝ? ᱟᱪᱪᱷᱟ᱾ ᱟᱯᱮ ᱟᱹᱛᱩ ᱦᱮᱡ ᱠᱟᱛᱮ ᱠᱚ ᱫᱟᱞᱮᱫ ᱯᱮ ᱛᱟᱦᱮᱱᱟ? ᱦᱮᱸ, ᱟᱠᱚ ᱮᱠᱫᱚᱢ ᱡᱚᱢ ᱡᱚᱢᱟ ᱠᱟᱛᱮ ᱠᱚ ᱦᱮᱡ ᱮᱱᱟ, ᱢᱟᱱᱮ ᱠᱚᱢ ᱥᱮ ᱠᱚᱢ ᱢᱚᱴᱟᱢᱩᱴᱤ ᱠᱚᱢ ᱥᱮ ᱠᱚᱢ 50 ᱡᱚᱱᱟ ᱞᱮᱠᱟ᱾ 50 ᱡᱚᱱᱟ? 50 ᱡᱚᱱᱟ᱾ ᱟᱨ ᱚᱱᱟ ᱦᱚᱸ ᱚᱲᱟᱜ ᱵᱟᱱᱟᱨ ᱥᱮᱫ ᱤᱭᱟᱹ ᱛᱟᱦᱮᱸ ᱠᱟᱱᱟ, ᱛᱟᱞᱟ ᱛᱟᱦᱮᱸ ᱠᱟᱱᱟ, ᱠᱩᱞᱦᱤ ᱛᱟᱞᱟ ᱛᱟᱦᱮᱸ ᱠᱟᱱᱟ, ᱟᱨ ᱵᱟᱲᱜᱮ ᱥᱮᱫ ᱦᱚᱸ ᱥᱤᱧ ᱛᱟᱦᱮᱸ ᱠᱟᱱᱟ᱾ ᱪᱮᱛᱟᱱ ᱠᱷᱚᱱ ᱠᱚᱨᱠᱚᱴ ᱠᱷᱚᱱ ᱨᱟᱹᱯᱩᱫ ᱠᱟᱛᱮ ᱠᱚ ᱵᱚᱞᱚ ᱠᱟᱛᱮ ᱠᱚ ᱫᱟᱞ ᱠᱟᱜ ᱞᱮᱭᱟ᱾ ᱟᱨ ᱱᱤᱭᱟᱹ ᱪᱮᱫ ᱟᱢᱟᱜ ᱟᱝᱨᱚᱵ ᱠᱚᱨᱮ ᱢᱟᱭᱟᱝ ᱠᱚ ᱧᱮᱞᱚᱜ ᱠᱟᱱ ᱛᱟᱢᱟ, ᱜᱚᱴᱟ ᱛᱤ ᱠᱚᱨᱮᱢ ᱥᱟᱵ ᱠᱟᱫᱟ ᱜᱟᱢᱪᱷᱟ ᱠᱚ, ᱚᱱᱟ ᱞᱚᱦᱚᱫ ᱠᱟᱱ ᱛᱟᱢᱟ, ᱱᱤᱭᱟᱹ ᱫᱚ ᱪᱮᱫ ᱵᱚᱦᱚᱜ ᱠᱚ ᱫᱟᱞ ᱵᱚᱜᱚᱡ ᱠᱟᱜ ᱛᱟᱢᱟ ᱥᱮ? ᱦᱮᱸ, ᱦᱮᱸ, 8ᱴᱤ ᱴᱟᱠᱟ ᱞᱟᱜᱟᱣ ᱮᱱᱟ᱾ 8ᱴᱤ ᱴᱟᱠᱟ ᱞᱟᱜᱟᱣ ᱮᱱᱟ? ᱱᱚᱣᱟ ᱡᱟᱦᱟᱸ ᱥᱟᱱᱛᱟᱲ ᱯᱚᱨᱤᱵᱟᱨ ᱥᱟᱶ ᱱᱟᱦᱟᱪᱟᱨ ᱦᱩᱭ ᱟᱠᱟᱱᱟ ᱠᱤᱪᱷᱤ ᱜᱟᱱ ᱫᱩᱥᱠᱨᱤᱛᱤ ᱦᱚᱛᱮᱡ ᱛᱮ, ᱱᱚᱣᱟ ᱵᱟᱵᱚᱛ ᱛᱮ ᱥᱟᱢᱮᱞᱟᱭ ᱥᱮᱫ ᱵᱚᱱ ᱵᱟᱲᱟᱭ ᱞᱟᱹᱜᱤᱫ ᱡᱮ ᱪᱮᱫ ᱦᱩᱭ ᱟᱠᱟᱱ ᱛᱟᱦᱮᱱᱟ ᱦᱚᱞᱟ᱾ ᱦᱚᱞᱟ ᱴᱷᱤᱠ 2 ᱠᱷᱚᱱᱟᱜ 3 ᱵᱟᱡᱟ ᱢᱩᱫᱽ ᱨᱮᱜᱮ ᱱᱚᱣᱟ ᱜᱷᱚᱴᱚᱱᱟ ᱜᱷᱚᱴᱟᱣ ᱠᱟᱱᱟ᱾ ᱱᱩᱭ ᱡᱟᱦᱟᱸᱭ ᱜᱚᱜᱚ ᱦᱚᱲ ᱟᱯᱮ ᱯᱮ ᱧᱮᱞᱮ ᱠᱟᱱᱟ, ᱱᱩᱭ ᱜᱚᱜᱚ ᱦᱚᱲ ᱫᱚ ᱚᱲᱟᱜ ᱠᱷᱚᱱᱟᱜ ᱵᱟᱦᱨᱮ ᱩᱰᱩᱠ ᱮᱱᱟ᱾ ᱩᱱ ᱚᱠᱛᱚ ᱵᱟᱦᱨᱮ ᱨᱮ ᱠᱤᱪᱷᱤ ᱜᱟᱱ ᱪᱷᱟᱹᱛᱤᱠ ᱦᱳᱞᱤ ᱠᱚ ᱜᱟᱛᱮᱜ ᱠᱟᱱ ᱛᱟᱦᱮᱱᱟ ᱟᱨ ᱱᱩᱭ ᱜᱚᱜᱚ ᱦᱚᱲ ᱧᱮᱞ ᱠᱟᱛᱮ ᱟᱪᱠᱟ ᱱᱩᱭ ᱨᱚᱝ ᱞᱟᱜᱟᱣ ᱞᱟᱹᱜᱤᱫ ᱛᱮ ᱱᱩᱭ ᱴᱷᱮᱱ ᱠᱚ ᱫᱟᱹᱲ ᱟᱹᱜᱩ ᱠᱮᱫᱟ᱾ ᱱᱩᱭ ᱜᱚᱜᱚ ᱦᱚᱲ ᱫᱚ ᱢᱟᱱᱟ ᱠᱮᱫ ᱠᱚᱣᱟ ᱡᱮ ᱟᱞᱮ ᱫᱚ ᱨᱚᱝ ᱫᱚ ᱵᱟᱝ ᱪᱟᱞᱟᱜ ᱛᱟᱞᱮᱭᱟ, ᱟᱞᱮ ᱫᱚ ᱥᱟᱱᱛᱟᱲ ᱠᱟᱱᱟᱞᱮ᱾ ᱢᱮᱱᱠᱷᱟᱱ ᱮᱱᱛᱮ ᱨᱮᱦᱚᱸ ᱩᱱᱠᱩ ᱪᱷᱟᱹᱛᱤᱠ ᱫᱚ ᱵᱟᱝ ᱠᱚ ᱟᱸᱡᱚᱢ ᱞᱮᱫᱟ ᱟᱨ ᱱᱩᱭ ᱜᱚᱜᱚ ᱦᱚᱲ ᱫᱚ ᱨᱚᱝ ᱠᱚ ᱡᱚᱜ ᱟᱫᱮᱭᱟ, ᱡᱟᱦᱟᱸ ᱠᱷᱟᱹᱛᱤᱨ ᱛᱮ ᱠᱤᱪᱷᱤ ᱜᱟᱱ ᱡᱷᱟᱯᱴᱟ ᱡᱷᱟᱹᱯᱴᱤ ᱦᱩᱭᱱᱟ᱾ ᱟᱨ ᱱᱚᱣᱟ ᱡᱷᱟᱯᱴᱟ ᱡᱷᱟᱹᱯᱴᱤ ᱧᱮᱞ ᱠᱟᱛᱮ ᱜᱮ ᱨᱩᱵᱤᱞᱟᱞ ᱫᱚ ᱟᱠᱚ ᱚᱲᱟᱜ ᱨᱮᱱ ᱵᱟᱹᱦᱩ ᱠᱩᱲᱤ ᱪᱷᱟᱲᱟᱣ ᱞᱟᱹᱜᱤᱫ ᱛᱮ ᱧᱤᱨ ᱪᱟᱞᱟᱣ ᱮᱱᱟᱭ᱾ ᱧᱤᱨ ᱪᱟᱞᱟᱣ ᱛᱟᱭᱚᱢ ᱜᱮ ᱢᱟᱞᱚᱛᱤ ᱢᱩᱨᱢᱩ ᱫᱚᱭ ᱵᱟᱧᱪᱟᱣ ᱠᱮᱫᱮᱭᱟ᱾ ᱟᱨ ᱤᱱᱟᱹ ᱛᱟᱭᱚᱢ ᱱᱩᱠᱩ ᱥᱟᱱᱟᱢ ᱦᱚᱲ ᱚᱲᱟᱜ ᱨᱮᱠᱚ ᱦᱮᱡ ᱮᱱᱟ ᱟᱨ ᱚᱲᱟᱜ ᱠᱚ ᱥᱤᱧ ᱯᱚᱴᱚᱢ ᱠᱮᱫᱟ᱾ ᱢᱮᱱᱠᱷᱟᱱ ᱠᱤᱪᱷᱤ ᱜᱟᱱ ᱫᱩᱥᱠᱨᱤᱛᱤ ᱱᱩᱠᱩ ᱚᱲᱟᱜ ᱨᱮ ᱵᱚᱞᱚ ᱠᱟᱛᱮ, ᱢᱮᱱᱫᱚ ᱥᱟᱹᱲᱤᱢ ᱨᱟᱹᱯᱩᱫ ᱠᱟᱛᱮ ᱚᱲᱟᱜ ᱨᱮ ᱵᱚᱞᱚ ᱠᱟᱛᱮ ᱱᱩᱠᱩ ᱥᱟᱱᱟᱢ ᱦᱚᱲ ᱠᱚ ᱫᱟᱞ ᱠᱮᱫ ᱠᱚᱣᱟ ᱢᱮᱱᱛᱮ ᱚᱵᱷᱤᱡᱳᱜᱽ ᱢᱮᱱᱟᱜ ᱟᱠᱟᱫᱼᱟ᱾ ᱥᱟᱶ ᱥᱟᱶᱛᱮ ᱟᱯᱮ ᱯᱮ ᱧᱮᱞ ᱫᱟᱲᱮᱭᱟᱜ ᱠᱟᱱᱟ ᱡᱮ ᱚᱲᱟᱜ ᱨᱮᱭᱟᱜ ᱯᱩᱨᱟᱹ ᱥᱟᱢᱟᱱ ᱦᱚᱸᱠᱚ ᱪᱷᱤᱛᱤ ᱵᱤᱛᱤ ᱪᱟᱵᱟᱣ ᱟᱠᱟᱫᱟ᱾ ᱤᱧ ᱨᱚᱝ ᱠᱚ ᱞᱟᱜᱟᱣᱟᱹᱧ ᱠᱟᱱ ᱛᱟᱦᱮᱸᱜᱼᱟ᱾ ᱛᱚ ᱵᱟᱵᱟᱭ ᱦᱮᱡ ᱮᱱᱟᱭ, ᱵᱟᱵᱟᱭ ᱦᱮᱡ ᱮᱱᱟᱭ ᱛᱚ ᱩᱱᱤ ᱢᱮᱛᱟ ᱠᱚ ᱠᱟᱱᱟᱭ, "ᱪᱮᱫᱟᱜ ᱯᱮ ᱨᱚᱝ ᱯᱮ ᱞᱟᱜᱟᱣᱟᱭ ᱠᱟᱱᱟ ᱵᱟᱹᱦᱩ ᱫᱚ? ᱨᱚᱝ ᱟᱞᱮᱭᱟᱜ ᱵᱟᱝ ᱪᱟᱹᱞᱩᱜ ᱛᱟᱞᱮᱭᱟ, ᱦᱳᱞᱤ ᱠᱟᱱᱟ, ᱟᱯᱮᱭᱟᱜ ᱦᱳᱞᱤ ᱠᱟᱱᱟ, ᱟᱞᱮᱭᱟᱜ ᱦᱳᱞᱤ ᱫᱚ ᱛᱷᱚᱲᱮ ᱠᱟᱱᱟ᱾" ᱛᱚ ᱡᱚᱵᱚᱨᱡᱚᱥᱛᱤ ᱠᱚ ᱞᱟᱜᱟᱣᱟᱹᱧ ᱠᱟᱱ ᱛᱟᱦᱮᱸᱜ, ᱵᱟᱵᱟᱭ ᱪᱷᱟᱲᱟᱣ ᱠᱮᱫᱟ, ᱵᱟᱵᱟ ᱠᱚ ᱫᱟᱞ ᱠᱮᱫᱮᱭᱟ᱾ ᱵᱟᱵᱟ ᱠᱚ ᱫᱟᱞ ᱠᱮᱫᱮ ᱠᱷᱟᱡ ᱫᱚ ᱟᱸᱡᱚᱢ ᱠᱮᱫᱟ ᱱᱩᱭ ᱦᱚᱸ, ᱚᱱᱟᱛᱮ ᱧᱤᱨ ᱦᱮᱡ ᱮᱱᱟᱭ᱾ ᱛᱚ ᱱᱩᱭ ᱩᱯᱚᱨ ᱨᱮᱦᱚᱸ ᱠᱚ ᱫᱟᱞ ᱠᱮᱫᱮᱭᱟ᱾ ᱫᱚᱠᱟᱱ ᱚᱲᱟᱜ ᱨᱮᱜᱮ ᱠᱚ ᱡᱷᱚᱜᱽᱲᱟ ᱠᱚ ᱮᱦᱚᱵ ᱠᱟᱜ ᱛᱟᱦᱮᱱᱟ᱾ ᱟᱫᱚ ᱩᱱᱤ ᱵᱟᱹᱵᱩᱭ ᱩᱰᱩᱝ ᱮᱱ ᱠᱷᱟᱡ ᱫᱚ ᱤᱧ ᱦᱚᱸ ᱚᱱᱛᱮᱧ ᱥᱮᱱ ᱮᱱᱟ᱾ ᱚᱸᱰᱮ ᱡᱷᱚᱜᱽᱲᱟᱜ ᱠᱟᱱᱟ ᱠᱚ ᱫᱚᱢᱮ᱾ ᱴᱷᱮᱞᱟ ᱴᱷᱮᱞᱤ, ᱴᱷᱮᱞᱟ ᱴᱷᱮᱞᱤ ᱠᱟᱛᱮ ᱠᱚ ᱪᱟᱞᱟᱣ ᱮᱱᱟ ᱠᱩᱞᱦᱤ ᱢᱩᱪᱟᱹᱫ ᱥᱮᱫ᱾ ᱟᱪᱪᱷᱟ᱾ ᱠᱩᱞᱦᱤ ᱢᱩᱪᱟᱹᱫ ᱥᱮᱫ ᱪᱟᱞᱟᱣ ᱠᱟᱛᱮ ᱟᱫᱚ ᱫᱚᱢᱮ ᱫᱟᱫᱟᱞ ᱠᱚ ᱫᱷᱩᱨᱟᱹᱣ ᱠᱟᱱᱟ᱾ ᱩᱱᱤ ᱦᱟᱲᱟᱢ ᱦᱚᱸᱭ ᱪᱟᱞᱟᱣ ᱮᱱᱟ᱾ ᱟᱫᱚ ᱟᱞᱮ ᱫᱚᱞᱮ ᱞᱟᱜᱟ ᱛᱩᱫ ᱮᱫ ᱠᱚᱣᱟ, ᱵᱚᱞᱮ, "ᱪᱟᱞᱟᱜ ᱯᱮ ᱫᱩ, ᱟᱯᱮ ᱟᱹᱛᱩ ᱨᱮ ᱡᱷᱚᱜᱽᱲᱟᱜ ᱯᱮ, ᱟᱞᱮᱭᱟᱜ ᱦᱳᱞᱤ ᱫᱚ ᱵᱟᱝ ᱠᱟᱱᱟ᱾" ᱚᱱᱠᱟᱧ ᱢᱮᱱ ᱞᱮᱫᱟ ᱤᱧ ᱫᱚ᱾ ᱟᱫᱚ ᱚᱠᱟ ᱨᱮᱱ ᱠᱚ ᱛᱟᱦᱮᱸ ᱞᱮᱱᱟ ᱩᱱᱠᱩ ᱫᱚ? ᱠᱟᱞᱤᱢᱟᱴᱤ᱾ ᱠᱟᱞᱤᱢᱟᱴᱤ ᱨᱮᱱ ᱵᱟᱝ? ᱠᱟᱞᱤᱢᱟᱴᱤ ᱨᱮᱱ ᱠᱟᱱ ᱜᱮᱭᱟ ᱠᱚ᱾ ᱡᱟᱦᱟᱸᱭ ᱫᱟᱞ ᱠᱟᱫᱮᱭᱟ ᱩᱱᱤ ᱦᱚᱸ ᱧᱮᱞ ᱴᱷᱤᱠ ᱠᱟᱫᱮᱭᱟ᱾ ᱟᱫᱚ ᱰᱷᱮᱨ ᱥᱟᱸᱜᱮ ᱜᱮᱠᱚ ᱛᱟᱦᱮᱸ ᱞᱮᱱᱟ ᱥᱮ ᱩᱱᱠᱩ ᱫᱚ? ᱫᱚᱢᱮ ᱥᱟᱸᱜᱮ, ᱫᱚᱢᱮ ᱥᱟᱸᱜᱮ, ᱜᱚᱴᱟ ᱠᱩᱞᱦᱤ ᱨᱮ᱾ ᱟᱪᱪᱷᱟ, ᱱᱚᱰᱮ ᱛᱤ ᱠᱚ ᱫᱟᱞ ᱨᱟᱹᱯᱩᱫ ᱠᱟᱜ ᱛᱟᱢᱟ ᱥᱮ? ᱮᱠᱫᱚᱢ ᱨᱟᱹᱯᱩᱫ ᱠᱟᱜ ᱛᱤᱧᱟᱹ᱾ ᱦᱚᱲ ᱛᱤ ᱠᱚ ᱫᱟᱞ ᱨᱟᱹᱯᱩᱫ ᱠᱟᱜ ᱛᱟᱢᱟ? ᱮᱠᱫᱚᱢ ᱚᱱᱮ ᱨᱟᱹᱯᱩᱫ ᱠᱟᱜ ᱛᱤᱧᱟᱹ ᱠᱚ, ᱵᱷᱮᱜᱟᱨ ᱠᱟᱱ ᱛᱤᱧ᱾ ᱵᱷᱮᱜᱟᱨ ᱠᱟᱱ ᱛᱟᱢᱟ ᱵᱟᱝ? ᱱᱚᱰᱮ, ᱱᱚᱰᱮ᱾ ᱦᱮᱸ, ᱦᱮᱸ, ᱦᱮᱸ᱾ ᱨᱟᱹᱯᱩᱫ ᱠᱟᱱᱟ᱾ ᱮᱠᱫᱚᱢ ᱞᱟᱣᱟᱝ ᱞᱟᱣᱟᱝ᱾ ᱴᱷᱮᱸᱜᱟ ᱛᱮᱠᱚ ᱫᱟᱞ ᱠᱟᱜ ᱢᱮᱭᱟ ᱚᱸᱰᱮ ᱫᱚ ᱵᱟᱝ? ᱴᱷᱮᱸᱜᱟ ᱛᱮ, ᱴᱷᱮᱸᱜᱟ ᱛᱮ, ᱱᱩᱱᱟᱹᱜ ᱢᱚᱴᱟ ᱴᱷᱮᱸᱜᱟ ᱛᱮ, ᱢᱟᱫ ᱴᱷᱮᱸᱜᱟ ᱛᱮ, ᱧᱮᱞ ᱴᱷᱤᱠ ᱠᱟᱫᱟ᱾ ᱴᱷᱮᱸᱜᱟ ᱮᱠᱫᱚᱢ, ᱩᱱᱤ ᱠᱚᱭᱚᱜ ᱟᱹᱫᱤᱧᱟ ᱟᱨᱮ ᱫᱟᱞ ᱠᱟᱫᱤᱧᱟ᱾ ᱟᱫᱚ ᱢᱟᱱᱮ ᱩᱱᱠᱩ ᱯᱮ ᱢᱟᱱᱟᱭᱮᱫ ᱠᱚ ᱛᱟᱦᱮᱱᱟ ᱵᱚᱞᱮ ᱟᱞᱮ ᱟᱹᱛᱩ ᱨᱮ ᱦᱳᱞᱤ ᱟᱞᱚᱯᱮ ᱮᱱᱮᱡᱼᱟ ᱵᱚᱞᱮ ᱵᱟᱝ? ᱥᱮ ᱚᱠᱟ ᱞᱮᱠᱟ? ᱩᱱᱤ ᱯᱟᱹᱥᱤ ᱥᱮ ᱚᱠᱚᱭ ᱠᱚ ᱡᱷᱚᱜᱽᱲᱟᱭ ᱠᱟᱱ ᱛᱟᱦᱮᱱᱟ, ᱫᱚᱢᱮ ᱚᱨ ᱛᱩᱫᱮ ᱠᱟᱱᱟ ᱠᱚ᱾ ᱚᱨ ᱛᱩᱫ ᱠᱮᱫᱮᱭᱟ ᱠᱚ, ᱟᱫᱚ ᱩᱱᱤ ᱠᱚ ᱫᱟᱞᱮ ᱠᱟᱱᱟ ᱫᱚᱢᱮ᱾ ᱟᱫᱚ ᱟᱞᱮ ᱠᱚᱫᱚᱞᱮ ᱢᱮᱱᱫᱟ, "ᱟᱭᱳ ᱦᱚᱲ ᱫᱚ ᱪᱟᱞᱟᱜ ᱯᱮ ᱫᱩ, ᱦᱟᱱᱛᱮ ᱨᱮ ᱡᱷᱚᱜᱽᱲᱟᱜ ᱯᱮ᱾" ᱚᱱᱟ ᱞᱮ ᱢᱮᱱᱫᱟ᱾ ᱚᱱᱟ ᱢᱮᱱ ᱢᱮᱱ ᱛᱮᱜᱮ ᱟᱫᱚ ᱠᱩᱞᱦᱤ ᱢᱩᱪᱟᱹᱫ ᱞᱮ ᱪᱟᱞᱟᱣ ᱮᱱᱟ᱾ ᱛᱚ ᱱᱩᱠᱩ ᱨᱮᱱ ᱦᱟᱲᱟᱢ ᱦᱚᱸ ᱩᱰᱩᱝ ᱠᱟᱱ ᱛᱟᱦᱮᱱᱟ᱾ ᱩᱱᱤ ᱦᱚᱸ ᱫᱷᱟᱠᱞᱟ ᱫᱷᱩᱠᱞᱤ ᱠᱚ ᱵᱷᱤᱸᱫᱟᱹᱲ ᱠᱮᱫᱮᱭᱟ᱾ ᱟᱫᱚ ᱦᱟᱹᱥᱩ ᱦᱚᱪᱚ ᱞᱮᱱ ᱠᱷᱟᱡ ᱫᱚ ᱞᱟᱜᱟᱜ ᱜᱮᱭᱟ ᱢᱤᱫ ᱵᱟᱨ ᱪᱷᱟᱯᱟ ᱫᱚ᱾ ᱟᱪᱪᱷᱟ᱾ ᱛᱚ ᱩᱱᱤ ᱦᱟᱲᱟᱢ ᱦᱚᱸ ᱚᱱᱮ ᱫᱟᱞ ᱟᱠᱟᱫᱮ, ᱤᱴᱟᱹ ᱛᱮᱠᱚ ᱠᱚᱴᱮᱡ ᱟᱠᱟᱫᱮ ᱥᱮ ᱠᱚ ᱪᱤᱠᱟᱹ ᱟᱠᱟᱫᱮ᱾ ᱩᱱᱤ ᱠᱚ ᱵᱷᱤᱸᱫᱟᱹᱲ ᱟᱠᱟᱫᱮ᱾ ᱟᱨ ᱫᱟᱫᱟᱞ ᱠᱚᱫᱚ ᱦᱚᱲ ᱥᱮ ᱫᱤᱠᱩ ᱠᱚ ᱛᱟᱦᱮᱸ ᱠᱟᱱᱟ? ᱫᱤᱠᱩ, ᱵᱟᱹᱣᱨᱤ᱾ ᱵᱟᱹᱣᱨᱤ ᱠᱚ ᱛᱟᱦᱮᱸ ᱠᱟᱱᱟ? ᱵᱟᱹᱣᱨᱤ ᱠᱟᱱᱟ ᱠᱚ, ᱵᱟᱹᱣᱨᱤ᱾ ᱚ᱾ ᱵᱟᱹᱣᱨᱤ ᱠᱟᱱᱟ ᱠᱚ᱾ ᱟᱨ ᱜᱚᱴᱟ ᱚᱲᱟᱜ ᱠᱚ ᱫᱟᱞ ᱨᱟᱹᱯᱩᱫ ᱠᱟᱜ ᱛᱟᱯᱮᱭᱟ ᱥᱮ? ᱩᱱᱠᱩᱣᱟᱜ ᱠᱚ ᱨᱟᱹᱯᱩᱫ ᱠᱟᱫᱟ, ᱟᱹᱞᱤᱧᱟᱜ ᱫᱚ ᱵᱟᱠᱚ ᱨᱟᱹᱯᱩᱫ ᱠᱟᱫᱟ᱾ ᱚ᱾ ᱱᱚᱰᱮ ᱟᱞᱮᱭᱟᱜ ᱫᱚ ᱵᱟᱠᱚ ᱨᱟᱹᱯᱩᱫ ᱠᱟᱫᱟ᱾ ᱚᱠᱚᱭ ᱛᱟᱠᱚ ᱚᱲᱟᱜ ᱠᱚ ᱨᱟᱹᱯᱩᱫ ᱠᱟᱫᱟ? ᱩᱱᱠᱩ ᱪᱤᱞᱤ ᱠᱚ ᱢᱮᱛᱟᱭᱟ? ᱩᱱᱤ ᱠᱚᱲᱟ᱾ ᱡᱩᱜᱟᱹᱞ᱾ ᱦᱚᱲᱟᱜ ᱠᱚ ᱨᱟᱹᱯᱩᱫ ᱠᱟᱫᱟ? ᱡᱩᱜᱟᱹᱞ, ᱡᱩᱜᱟᱹᱞ, ᱦᱮᱸ, ᱡᱩᱜᱟᱹᱞ ᱟᱨ ᱢᱚᱝᱜᱚᱞᱟᱜ᱾ ᱢᱚᱝᱜᱚᱞᱟᱜ᱾ ᱦᱮᱸ᱾ ᱮᱸᱰᱮ ᱜᱮ᱾ ᱦᱮᱸ, ᱩᱱᱠᱩ ᱚᱜᱚᱞ ᱵᱚᱜᱚᱞ ᱛᱚ᱾ ᱦᱮᱸ᱾ ᱩᱱᱤᱭᱟᱜ ᱠᱚᱨᱠᱚᱴ ᱢᱚᱨᱠᱚᱴ ᱠᱚ ᱨᱟᱹᱯᱩᱫ ᱠᱟᱜ ᱥᱮ ᱪᱮᱫ, ᱤᱧ ᱫᱚ ᱵᱟᱹᱧ ᱥᱮᱱ ᱠᱟᱱᱟ, ᱟᱫᱚ ᱱᱤᱭᱟᱹ ᱜᱤᱧ ᱥᱟᱵ ᱵᱟᱲᱟᱭᱮᱫ ᱛᱤᱧᱟᱹ ᱛᱤ ᱜᱮ, ᱟᱫᱚ ᱥᱟᱱᱛᱟᱲ ᱠᱚ ᱥᱟᱶ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱ ᱵᱟᱵᱚᱛ ᱛᱮ ᱠᱩᱠᱞᱤ ᱨᱟᱠᱟᱵᱚᱜ ᱠᱟᱱᱟ ᱡᱮ ᱪᱮᱫ ᱡᱷᱟᱲᱠᱷᱚᱸᱰ ᱯᱚᱱᱚᱛ ᱨᱮᱢᱟ ᱟᱵᱚᱣᱟᱜ ᱥᱚᱨᱠᱟᱨ, ᱟᱵᱚᱣᱟᱜ ᱨᱟᱡᱽ ᱢᱮᱱᱟᱜ ᱟᱠᱟᱫᱼᱟ, ᱟᱫᱚ ᱪᱮᱫ ᱥᱟᱱᱛᱟᱲ ᱠᱚ ᱥᱟᱶ ᱱᱚᱝᱠᱟ ᱜᱮ ᱦᱩᱭᱩᱜᱼᱟ? ᱟᱨ ᱦᱳᱞᱤ ᱚᱠᱛᱚ ᱨᱮᱢᱟ ᱯᱨᱚᱥᱟᱥᱚᱱ ᱟᱞᱟᱨᱴ ᱨᱮᱠᱚ ᱛᱟᱦᱮᱱᱟ, ᱟᱨ ᱪᱮᱫᱟᱜ ᱱᱚᱣᱟ ᱥᱟᱱᱛᱟᱲ ᱟᱛᱳ ᱨᱮᱜᱮ ᱯᱩᱞᱤᱥᱟᱜ ᱟᱞᱟᱨᱴ ᱵᱟᱝ ᱧᱮᱞ ᱧᱟᱢ ᱟᱠᱟᱱᱟ? ᱨᱟᱠᱟᱵᱚᱜ ᱠᱟᱱᱟ ᱠᱩᱠᱞᱤ᱾ ᱢᱟᱭᱛᱷᱟᱱ ᱠᱷᱚᱱᱟᱜ ᱚᱥᱳᱠ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾